ᱯᱩᱭᱞᱩ ᱨᱮ ᱥᱟᱱᱟᱢ ᱠᱚ ᱡᱚᱦᱟᱨ, ᱟᱹᱞᱤᱧ ᱵᱟᱨ ᱦᱚᱲ ᱯᱟᱥᱴᱟ ᱠᱷᱚᱡ, ᱢᱮᱱᱫᱚ ᱵᱤᱴᱤ ᱢᱮᱱᱟᱭ ᱠᱟᱫᱮᱭᱟ ᱤᱧ ᱥᱟᱞᱟᱜ ᱛᱮ᱾ ᱛᱮᱦᱮᱧ ᱟᱹᱰᱤ ᱨᱟᱹᱥᱠᱟᱹ ᱠᱷᱚᱵᱚᱨ ᱞᱤᱧ ᱞᱟᱹᱭᱟᱯᱮ ᱞᱟᱹᱜᱤᱫᱼᱟ᱾ ᱢᱤᱫ ᱱᱮᱣᱛᱟ ᱜᱤᱨᱟᱹ ᱥᱮᱴᱮᱨ ᱟᱠᱟᱱᱟ ᱢᱟᱥᱟ ᱟᱨᱢᱤ ᱯᱟᱥᱴᱟ ᱠᱷᱚᱡ, ᱚᱱᱟ ᱵᱤᱥᱚᱭ ᱛᱮᱜᱮ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱛᱚ ᱰᱤᱴᱮᱞᱥ ᱚᱱᱟ ᱢᱟᱲᱟᱝ ᱵᱚᱱ ᱧᱮᱞ ᱞᱮᱜᱮ, ᱚᱱᱟ ᱤᱱᱵᱷᱤᱴᱮᱥᱚᱱ ᱠᱟᱨᱰ ᱡᱟᱦᱟᱸ ᱠᱚ ᱵᱷᱮᱡᱟ ᱠᱟᱜᱼᱟ, ᱚᱱᱟ ᱢᱟᱲᱟᱝ ᱵᱚᱱ ᱧᱮᱞ ᱞᱮᱜᱮ᱾ ᱱᱚᱰᱮ ᱦᱟᱸᱜ "To the Panmoni Picture Production", ᱱᱚᱰᱮ ᱦᱟᱸᱜ ᱠᱚ ᱚᱞ ᱠᱟᱜᱼᱟ ᱚᱱᱤᱞ ᱠᱩᱢᱟᱨ ᱦᱟᱸᱥᱫᱟ, ᱵᱟᱨᱤᱯᱟᱫᱟ, ᱢᱚᱭᱩᱨᱵᱷᱚᱸᱡᱽ, ᱩᱲᱤᱥᱥᱟ᱾ ᱛᱚ ᱟᱠᱚᱣᱟᱜ ᱞᱳᱜᱳ ᱢᱮᱱᱟᱜ ᱠᱟᱜᱼᱟ ᱪᱮᱛᱟᱱ ᱨᱮ, ᱢᱟᱥᱟ ᱟᱨᱢᱤ, ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱥᱟᱵᱡᱮᱠᱴ ᱨᱮ ᱢᱮᱱᱟᱜ ᱠᱟᱜᱼᱟ "Letter to invitation of guest of honour"᱾ ᱱᱚᱰᱮ ᱦᱟᱸᱜ ᱚᱞ ᱟᱠᱟᱱᱟ, ᱡᱚᱦᱟᱨ ᱜᱮ ᱫᱟᱫᱟ, we are overjoyed by being able to get the chance to cordially invite you as the guest of honor and director manager Bahadur Soren as the guest of our Bhubaneswar Masa Army get together with Delhi Foot March grand welcome ceremony of Suklal Mardi. Our committee will hold the get together on the day of date 4/3/2023, Saturday, ᱥᱚᱱᱤᱵᱟᱨ ᱫᱤᱱ ᱨᱮ ᱯᱟᱲᱟᱜ ᱠᱟᱱᱟ᱾ The scheduled time of the event time is 3 PM, 3 ᱵᱟᱡᱮ ᱦᱟᱸᱜ ᱦᱩᱭᱩᱜᱼᱟ᱾ Your presence will enrich our participants immensely, as you have rich and various types of ideas and experience of Masa Army. We also hope that you will enjoy this program with us. Hope the presence of our other guest will provide you with happiness. ᱛᱟᱯᱚᱨᱮ ᱦᱟᱸᱜ ᱱᱚᱰᱮ ᱚᱞ ᱟᱠᱟᱱᱟ, "We are eagerly waiting for you assertive response, which will help us to complete our program successfully. It will also encourage us to arrange this event in the future. Thank you very much." ᱱᱚᱰᱮ ᱚᱞ ᱟᱠᱟᱱᱟ, ᱨᱤᱜᱟᱨᱰᱥ ᱨᱮ ᱚᱞ ᱟᱠᱟᱱᱟ ᱥᱩᱠᱩᱞ ᱢᱟᱨᱰᱤ, ᱢᱟᱥᱟ ᱟᱨᱢᱤ ᱥᱴᱮᱴ ᱥᱮᱠᱨᱮᱴᱟᱨᱤ᱾ ᱛᱚ ᱱᱚᱜᱼᱚᱭ ᱱᱚᱝᱠᱟ ᱠᱟᱛᱷᱟ᱾ ᱛᱚ ᱱᱚᱣᱟ ᱫᱚ ᱦᱟᱸᱜ ᱢᱟᱥᱟ ᱟᱨᱢᱤ ᱯᱟᱥᱴᱟ ᱠᱷᱚᱱ ᱥᱮᱴᱮᱨ ᱟᱠᱟᱱᱟ ᱱᱚᱣᱟ ᱤᱱᱵᱷᱤᱴᱮᱥᱚᱱ᱾ ᱛᱚ ᱵᱷᱮᱡᱟ ᱠᱟᱜᱼᱟ ᱠᱚ ᱥᱮᱛᱟᱜ ᱨᱮ ᱮᱵᱷᱮᱱ ᱛᱚᱨᱟ ᱡᱚᱠᱷᱚᱱ ᱦᱟᱸᱜ ᱦᱳᱣᱟᱴᱥᱚᱯ ᱪᱮᱠ ᱦᱩᱭᱱᱟ, ᱱᱚᱣᱟ ᱠᱚ ᱵᱷᱮᱡᱟ ᱠᱟᱜᱼᱟ᱾ ᱛᱚ ᱱᱮᱣᱛᱟ ᱢᱮᱱᱟᱜ ᱠᱟᱜᱼᱟ, ᱵᱷᱩᱵᱽᱱᱮᱥᱚᱨ ᱨᱮ ᱢᱟᱥᱟ ᱟᱨᱢᱤᱭᱟᱜ ᱢᱤᱫ ᱜᱮᱴ ᱴᱩᱜᱮᱫᱟᱨ ᱦᱩᱭᱩᱜ ᱠᱟᱱᱟ᱾ ᱟᱨ ᱚᱱᱟᱨᱮ ᱟᱵᱚ ᱡᱚ ᱯᱷᱩᱴ ᱢᱟᱨᱪ ᱡᱟᱦᱟᱸ ᱛᱟᱲᱟᱢ ᱛᱟᱲᱟᱢ ᱛᱮᱠᱤᱱ ᱥᱮᱱ ᱞᱮᱱ ᱫᱚ ᱟᱵᱚ ᱥᱴᱮᱴ ᱯᱨᱮᱥᱤᱰᱮᱱᱴ ᱢᱟᱥᱟ ᱟᱨᱢᱤ ᱨᱮᱱ ᱥᱩᱠᱞᱟᱞ ᱢᱟᱨᱰᱤ ᱜᱚᱢᱠᱮ ᱛᱟᱹᱠᱤᱱ, ᱩᱱᱠᱤᱱ ᱠᱤᱱ ᱥᱮᱱ ᱞᱮᱱ ᱫᱚ, ᱩᱱᱠᱤᱱ ᱦᱟᱸᱜ ᱠᱚ ᱣᱮᱞᱠᱟᱢᱮᱫ ᱠᱤᱱᱟ᱾ ᱛᱚ welcome ᱥᱟᱞᱟᱜ ᱛᱮ ᱦᱟᱸᱜ ᱜᱮᱴ ᱴᱩᱜᱮᱫᱟᱨ ᱞᱮᱠᱟ ᱠᱚ ᱫᱚᱦᱚ ᱠᱟᱜᱼᱟ, ᱢᱤᱫ ᱯᱨᱳᱜᱨᱟᱢ ᱦᱩᱭᱩᱜᱼᱟ ᱦᱟᱸᱜ᱾ 3 ᱵᱟᱡᱮ ᱦᱩᱭᱩᱜᱼᱟ, ᱱᱚᱣᱟ ᱫᱚ ᱦᱟᱸᱜ 4 ᱛᱟᱹᱨᱤᱠᱷ 3 ᱵᱟᱡᱮ ᱦᱩᱭᱩᱜᱼᱟ, ᱵᱷᱩᱵᱽᱱᱮᱥᱚᱨ ᱨᱮ ᱦᱩᱭᱩᱜᱼᱟ ᱦᱟᱸᱜ᱾ ᱛᱚ ᱚᱸᱰᱮ ᱜᱮ ᱦᱟᱸᱜ ᱥᱮᱴᱮᱨ ᱵᱟᱠᱷᱨᱟ ᱠᱚ ᱫᱩ ᱫᱮᱞᱟ ᱠᱟᱜᱼᱟ᱾ ᱛᱚ ᱟᱹᱞᱤᱧ ᱦᱚᱸ ᱥᱟᱯᱲᱟᱜ ᱠᱟᱱᱟᱞᱤᱧ ᱚᱱᱟ ᱵᱟᱠᱷᱨᱟ ᱦᱟᱸᱜ, 4 ᱛᱟᱹᱨᱤᱠᱷ ᱦᱟᱸᱜ ᱥᱚᱱᱤᱵᱟᱨ ᱫᱤᱱ ᱨᱮ ᱯᱟᱲᱟᱜ ᱠᱟᱱᱟ᱾ ᱛᱚ 4 ᱛᱟᱹᱨᱤᱠᱷ ᱦᱟᱸᱜ ᱥᱮᱴᱮᱨ ᱦᱩᱭᱩᱜ ᱠᱟᱱᱟ ᱵᱷᱩᱵᱽᱱᱮᱥᱚᱨ᱾ ᱛᱚᱵᱮ ᱛᱮᱦᱮᱧ ᱦᱩᱭᱱᱟ 2 ᱛᱟᱹᱨᱤᱠᱷ, ᱛᱤᱦᱤᱧ ᱪᱟ ᱜᱟᱯᱟ ᱪᱷᱟᱹᱲᱤᱡ ᱢᱮᱭᱟᱝ ᱜᱮ ᱦᱟᱸᱜ᱾ ᱛᱚ ᱟᱹᱰᱤ ᱴᱟᱴᱠᱟ ᱦᱚᱸ ᱴᱟᱴᱠᱟ ᱧᱚᱜ ᱮᱱ ᱜᱮᱭᱟ᱾ ᱛᱚ ᱤᱱᱵᱷᱤᱴᱮᱥᱚᱱ ᱠᱟᱨᱰ ᱦᱚᱸ ᱵᱟᱨᱥᱤᱧ ᱞᱟᱦᱟᱨᱮ ᱥᱮᱴᱮᱨ ᱟᱠᱟᱱᱟ᱾ ᱜᱟᱯᱟ ᱜᱮ ᱦᱟᱸᱜ ᱢᱤᱫ ᱫᱤᱱ ᱦᱮᱱᱟᱜᱼᱟ, ᱢᱮᱭᱟᱝ ᱚᱱᱠᱟ ᱢᱟ ᱦᱟᱸᱜ ᱟᱹᱞᱤᱧᱟᱜ ᱢᱟ ᱥᱤᱰᱩᱞ ᱛᱟᱦᱮᱱ ᱜᱮᱭᱟ, ᱟᱹᱰᱤᱜᱟᱱ ᱮᱴᱟᱜ ᱯᱨᱳᱜᱨᱟᱢ ᱠᱚ᱾ ᱢᱮᱱᱠᱷᱟᱱ ᱟᱫᱚ ᱪᱮᱫ ᱪᱤᱠᱟᱹ ᱦᱩᱭᱩᱜᱼᱟ? ᱟᱫᱚ ᱦᱟᱸᱜ ᱪᱟᱞᱟᱣ ᱦᱩᱭᱩᱜᱼᱟ ᱱᱤᱦᱟᱹᱛᱤ᱾ ᱱᱚᱰᱮ ᱦᱟᱸᱜ ᱡᱚᱠᱷᱚᱱ ᱠᱚ ᱤᱱᱵᱷᱤᱴᱮᱥᱚᱱ ᱠᱚ ᱮᱢ ᱠᱟᱜᱼᱟ, ᱪᱟᱞᱟᱣ ᱦᱩᱭᱩᱜᱼᱟ᱾ ᱟᱨ ᱟᱹᱰᱤ ᱨᱟᱹᱥᱠᱟᱹ ᱠᱷᱚᱵᱚᱨ ᱡᱮ ᱟᱹᱞᱤᱧ ᱦᱟᱸᱜ 4 ᱛᱟᱹᱨᱤᱠᱷ ᱱᱟᱭᱤᱴ ᱵᱟᱠᱷᱨᱟ ᱫᱚ ᱚᱠᱟ ᱨᱮᱦᱚᱸ ᱯᱨᱳᱜᱨᱟᱢ ᱵᱟᱹᱞᱤᱧ ᱥᱟᱵ ᱠᱟᱜᱼᱟ, ᱢᱟᱱᱮ ᱵᱟᱝ ᱦᱮᱡ ᱟᱠᱟᱱᱟ ᱚᱱᱠᱟ, ᱚᱱᱟ ᱠᱷᱟᱹᱛᱤᱨ ᱵᱟᱹᱞᱤᱧ ᱥᱟᱵ ᱠᱟᱜᱼᱟ᱾ ᱟᱨ ᱦᱮᱡ ᱠᱚᱜ ᱠᱷᱟᱱ ᱫᱚᱞᱤᱧ ᱥᱟᱵ ᱠᱮ ᱜᱮᱭᱟ, ᱵᱟᱹᱞᱤᱧ ᱥᱟᱵ ᱠᱟᱜᱼᱟ, ᱚᱱᱟ ᱠᱷᱟᱹᱛᱤᱨ ᱯᱷᱨᱤ ᱢᱮᱱᱟᱜ ᱞᱤᱧᱟ ᱟᱨ ᱞᱤᱧ ᱥᱮᱴᱮᱨᱚᱜ ᱠᱟᱱᱟ ᱵᱷᱩᱵᱽᱱᱮᱥᱚᱨ᱾ ᱛᱚ ᱜᱟᱹᱰᱤ ᱡᱚᱠᱷᱚᱱ ᱮᱠᱥᱤᱰᱮᱱᱴ ᱞᱮᱱᱟ, ᱠᱟᱨ ᱜᱟᱹᱰᱤ ᱮᱱᱛᱮᱫ ᱮᱠᱥᱤᱰᱮᱱᱴ ᱡᱚ ᱚᱠᱟ ᱡᱚ ᱪᱟᱠᱟ ᱰᱷᱟᱹᱣ ᱞᱮᱱᱟ, ᱛᱚ ᱤᱱᱟᱹ ᱚᱠᱛᱚ ᱨᱮ ᱵᱷᱩᱵᱽᱱᱮᱥᱚᱨ ᱤᱧ ᱥᱮᱱᱚᱜ ᱠᱟᱱ ᱛᱟᱦᱮᱸᱜᱼᱟ, ᱦᱚᱨ ᱨᱮ ᱮᱴᱠᱮᱴᱚᱬᱮ ᱦᱩᱭ ᱞᱮᱱᱟ, ᱚᱱᱟ ᱠᱷᱟᱹᱛᱤᱨ ᱵᱷᱩᱵᱽᱱᱮᱥᱚᱨ ᱵᱟᱹᱧ ᱥᱮᱱ ᱫᱟᱲᱮᱭᱟᱜᱼᱟ᱾ ᱵᱷᱩᱵᱽᱱᱮᱥᱚᱨ ᱨᱮ ᱡᱟᱦᱟᱸ ᱠᱚᱨᱮ ᱤᱧᱟᱹᱜ ᱠᱟᱹᱢᱤ ᱛᱟᱦᱮᱸ ᱠᱟᱱᱟ, ᱚᱱᱟ ᱠᱚᱦᱚᱸ ᱵᱟᱭ ᱦᱩᱭ ᱫᱟᱲᱮᱭᱟᱜᱼᱟ᱾ ᱛᱚ ᱟᱥᱟᱭᱟᱹᱧ ᱦᱟᱸᱜ 4 ᱛᱟᱹᱨᱤᱠᱷ ᱤᱧ ᱥᱮᱱᱚᱜ ᱠᱟᱱᱟ, ᱯᱟᱞᱮ ᱚᱠᱟ ᱠᱚ ᱡᱟᱭᱜᱟ ᱥᱮᱴᱮᱨᱚᱜ ᱠᱟᱛᱷᱟ, ᱚᱱᱟ ᱠᱚ ᱦᱟᱸᱜ ᱤᱧ ᱥᱮᱴᱮᱨᱚᱜᱼᱟ᱾ ᱢᱮᱱᱞᱤ ᱟᱥᱟᱭᱟᱹᱧ ᱦᱟᱸᱜ ᱤᱧᱟᱹᱜ ᱠᱚᱞᱮᱡᱽ ᱞᱟᱭᱤᱯᱷ ᱵᱷᱩᱵᱽᱱᱮᱥᱚᱨ ᱨᱮ ᱠᱚᱴᱟᱣ ᱟᱠᱟᱱᱟ, ᱠᱤᱥ ᱠᱚᱞᱮᱡᱽ ᱨᱮ, ᱚᱸᱰᱮ ᱦᱟᱸᱜ ᱤᱧ ᱥᱮᱱᱚᱜᱼᱟ, ᱟᱥᱟ ᱢᱮᱱᱟᱜᱼᱟ ᱟᱹᱰᱤ ᱫᱤᱱ, ᱪᱮᱫᱟᱜ ᱥᱮ ᱚᱸᱰᱮ ᱠᱷᱚᱡ ᱡᱟᱦᱟᱸ ᱛᱤᱥ ᱯᱟᱥ ᱟᱣᱩᱴ ᱦᱩᱭᱱᱟ, ᱤᱱᱟᱹ ᱟᱫᱚ 2010 ᱢᱚᱥᱤᱦᱟ ᱯᱚᱨᱮ ᱠᱷᱚᱱ ᱟᱹᱣᱨᱤ ᱪᱟᱞᱟᱣ ᱦᱩᱭᱩᱜᱼᱟ᱾ ᱱᱚᱜᱼᱚᱭ ᱦᱟᱸᱜ ᱫᱚ 13 ᱵᱚᱪᱷᱚᱨ ᱦᱩᱭᱮᱱ ᱜᱮᱭᱟ᱾ ᱟᱫᱚ ᱟᱥᱟ ᱢᱮᱱᱟᱜᱼᱟ ᱦᱟᱸᱜ ᱚᱱᱛᱮ ᱦᱚᱸᱧ ᱵᱚᱞᱚ ᱛᱚᱨᱟᱜᱼᱟ᱾ ᱚᱱᱟ ᱥᱟᱞᱟᱜ ᱛᱮ ᱟᱨ ᱵᱟᱫ ᱵᱟᱹᱠᱤ ᱜᱟᱛᱮ ᱠᱚ ᱡᱟᱦᱟᱸ ᱠᱚᱨᱮ ᱦᱟᱸᱜ ᱢᱮᱱᱟᱜ ᱠᱟᱜ ᱠᱚᱣᱟ, ᱚᱱᱟ ᱠᱚᱨᱮ ᱛᱚ ᱩᱱᱠᱩ ᱠᱚᱦᱚᱸᱧ ᱦᱤᱨᱤ ᱛᱟᱨᱟ ᱠᱚᱣᱟ᱾ ᱪᱮᱫᱟᱜ ᱥᱮ ᱵᱷᱩᱵᱽᱱᱮᱥᱚᱨ ᱢᱟ ᱨᱮᱜᱩᱞᱟᱨ ᱢᱟ ᱵᱟᱝ ᱥᱮᱱ ᱦᱩᱭᱩᱜ ᱠᱟᱱᱟ᱾ ᱛᱚ ᱠᱤᱪᱷᱩ ᱜᱟᱛᱮ ᱠᱚᱲᱟ ᱠᱚᱠᱚ ᱡᱚᱵ ᱠᱟᱜᱼᱟ, ᱨᱮᱞᱣᱮ ᱠᱚᱨᱮ ᱢᱮᱱᱟᱜ ᱠᱚᱣᱟ, ᱩᱱᱠᱩ ᱠᱚ ᱦᱤᱨᱤ ᱛᱟᱨᱟ ᱠᱟᱛᱮᱫ ᱦᱟᱸᱜ ᱯᱨᱳᱜᱨᱟᱢ ᱮᱴᱮᱱᱰ ᱠᱟᱛᱮᱫ ᱦᱟᱸᱜ 5 ᱛᱟᱹᱨᱤᱠᱷ ᱦᱚᱭᱛᱳᱧ ᱨᱤᱴᱟᱨᱱ ᱫᱟᱲᱮᱭᱟᱜᱼᱟ᱾ ᱛᱚ ᱚᱱᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱯᱮ ᱠᱚᱴᱷᱮᱡ ᱤᱧ ᱞᱟᱹᱭ ᱥᱚᱫᱚᱨ ᱠᱮᱜᱼᱟ ᱡᱮ ᱤᱧ ᱦᱟᱸᱜ ᱵᱷᱩᱵᱽᱱᱮᱥᱚᱨ ᱤᱧ ᱥᱮᱱᱚᱜ ᱠᱟᱱᱟ, ᱟᱨ ᱚᱠᱚᱭ ᱠᱚ ᱡᱩᱫᱤ ᱟᱵᱚ ᱧᱮᱯᱮᱞ ᱨᱮᱱᱟᱜ ᱢᱮᱱᱟᱜ ᱠᱷᱟᱱ ᱫᱚ ᱦᱤᱡᱩᱜ ᱛᱟᱵᱚᱱ ᱯᱮ ᱦᱟᱸᱜ, ᱡᱟᱦᱟᱸ ᱨᱮ ᱜᱮᱴ ᱴᱩᱜᱮᱫᱟᱨ ᱦᱩᱭᱩᱜ ᱠᱟᱱᱟ ᱦᱟᱸᱜ ᱢᱟᱥᱟ ᱟᱨᱢᱤᱭᱟᱜ᱾ ᱛᱚ ᱚᱸᱰᱮ ᱦᱟᱸᱜ ᱥᱮᱴᱮᱨᱚᱜ ᱛᱟᱵᱚᱱ ᱯᱮ, ᱧᱮᱯᱮᱞᱟᱵᱚᱱ, ᱨᱚᱯᱚᱲᱟᱵᱚᱱ, ᱮᱱᱡᱚᱭᱟᱵᱚᱱ᱾ ᱛᱚ ᱴᱷᱤᱠ ᱜᱮᱭᱟ ᱛᱚᱵᱮ, ᱥᱟᱱᱟᱢ ᱠᱚ ᱱᱚᱣᱟ ᱟᱹᱞᱤᱧ ᱯᱟᱥᱴᱟ ᱛᱮᱞᱤᱧ ᱞᱟᱹᱭ ᱥᱚᱫᱚᱨ ᱠᱮᱜᱼᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱱᱤᱭᱟᱹ ᱫᱷᱟᱣ ᱫᱚ ᱦᱟᱸᱜ ᱠᱟᱨ ᱛᱮᱫᱚ ᱵᱟᱝ ᱥᱮᱱ ᱦᱩᱭᱩᱜᱼᱟ, ᱪᱮᱫᱟᱜ ᱥᱮ ᱠᱟᱨ ᱛᱮᱢᱟ ᱚᱱᱠᱟ ᱰᱷᱟᱹᱣ ᱞᱮᱱᱟ, ᱠᱟᱹᱴᱤᱡ ᱵᱚᱛᱚᱨ ᱧᱚᱜ ᱵᱩᱡᱷᱟᱹᱣ ᱞᱮᱱᱟ, ᱚᱱᱟ ᱠᱷᱟᱹᱛᱤᱨ ᱦᱟᱸᱜ ᱱᱤᱭᱟᱹ ᱫᱷᱟᱣ ᱫᱚ ᱟᱥᱟ ᱢᱮᱱᱟᱜᱼᱟ ᱴᱨᱮᱱ ᱵᱟᱠᱷᱟᱡ ᱵᱚᱥ ᱛᱮ ᱥᱮᱱ ᱦᱩᱭᱩᱜᱼᱟ, ᱡᱟᱦᱟᱱᱟᱜ ᱜᱮ ᱦᱟᱸᱜ ᱱᱤᱭᱟᱹ ᱵᱟᱨᱭᱟ ᱚᱯᱥᱚᱱ ᱠᱷᱚᱡ ᱡᱟᱦᱟᱱᱟᱜ ᱛᱮᱜᱮ, ᱢᱮᱱᱠᱷᱟᱱ ᱠᱟᱨ ᱫᱚ ᱦᱟᱸᱜ ᱵᱟᱝ ᱤᱫᱤ ᱦᱩᱭᱩᱜᱼᱟ᱾ ᱛᱚ ᱢᱤᱫ ᱫᱷᱟᱣ ᱮᱴᱠᱮᱴᱚᱬᱮ ᱦᱩᱭ ᱟᱠᱟᱱᱟ, ᱫᱩᱥᱨᱟᱹ ᱫᱷᱟᱣ ᱨᱤᱠᱥ ᱦᱟᱛᱟᱣ ᱵᱟᱝ ᱥᱟᱱᱟ ᱠᱟᱱᱟ, ᱚᱱᱟ ᱠᱷᱟᱹᱛᱤᱨ ᱵᱚᱥ ᱟᱨ ᱴᱨᱮᱱ ᱛᱮᱜᱮ ᱪᱟᱞᱟᱣ ᱞᱮᱠᱷᱟᱱ ᱫᱚ ᱱᱟᱯᱟᱭᱚᱜᱼᱟ, ᱟᱯᱱᱟᱨᱟᱜ ᱨᱤᱠᱥ ᱵᱟᱝ ᱛᱟᱦᱮᱱᱟ᱾ ᱪᱮᱫᱟᱜ ᱥᱮ ᱦᱟᱱᱟ ᱫᱚ ᱟᱯᱱᱟᱨᱮᱢ ᱰᱨᱟᱭᱤᱵᱷ ᱮᱫ ᱛᱟᱦᱮᱸᱜᱼᱟ, ᱮᱴᱠᱮᱴᱚᱬᱮ ᱦᱩᱭᱩᱜ ᱠᱟᱱ, ᱰᱮᱧᱡᱟᱨ ᱧᱚᱜ ᱵᱩᱡᱷᱟᱹᱜ ᱠᱟᱱ ᱛᱟᱦᱮᱸᱜᱼᱟ᱾ ᱟᱨ ᱱᱚᱣᱟ ᱫᱚ ᱦᱟᱸᱜ ᱵᱚᱥ ᱠᱚᱫᱚ ᱦᱟᱸᱜ ᱮᱴᱟᱜ ᱠᱚᱠᱚ ᱪᱟᱹᱞᱩᱭᱟ, ᱟᱯᱱᱟᱨ ᱫᱚ ᱦᱟᱸᱜ ᱮᱢ ᱫᱩᱲᱩᱵ ᱠᱚᱜᱼᱟ᱾ ᱟᱨ ᱮᱴᱠᱮᱴᱚᱬᱮ ᱦᱩᱭᱩᱜ ᱢᱟ ᱦᱟᱸᱜ, ᱦᱩᱭᱩᱜ ᱨᱮᱱᱟᱜ ᱛᱟᱦᱮᱱ ᱠᱷᱟᱱ ᱢᱟ ᱦᱩᱭᱩᱜ ᱜᱮᱭᱟ ᱦᱟᱸᱜ, ᱟᱨ ᱡᱩᱫᱤ ᱵᱟᱝ ᱦᱩᱭᱩᱜ ᱨᱮᱱᱟᱜ ᱛᱟᱦᱮᱱ ᱠᱷᱟᱱ ᱫᱚ ᱦᱟᱸᱜ ᱵᱟᱭ ᱦᱩᱭᱩᱜ ᱜᱮᱭᱟ᱾ ᱴᱷᱤᱠ ᱜᱮᱭᱟ ᱛᱚᱵᱮ, ᱥᱟᱱᱟᱢ ᱠᱚ ᱥᱮᱴᱮᱨ ᱦᱩᱭᱩᱜ ᱠᱟᱱᱟ 4 ᱛᱟᱹᱨᱤᱠᱷ ᱛᱚᱵᱮ 3 ᱵᱟᱡᱮ ᱧᱮᱯᱮᱞ ᱦᱩᱭᱩᱜᱼᱟ ᱵᱷᱩᱵᱽᱱᱮᱥᱚᱨ ᱢᱟᱥᱟ ᱟᱨᱢᱤ ᱜᱮᱴ ᱴᱩᱜᱮᱫᱟᱨ ᱨᱮ᱾ ᱟᱨ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱢᱟ ᱮᱱᱠᱷᱟᱱ ᱱᱩᱭ ᱵᱤᱴᱤ ᱯᱟᱥᱴᱟ ᱟᱨ ᱟᱹᱞᱤᱧ ᱯᱟᱥᱴᱟ ᱛᱮ ᱪᱮᱫ ᱞᱤᱧ ᱞᱟᱹᱭᱟ, ᱢᱩᱪᱟᱹᱫ ᱡᱚᱦᱟᱨ ᱪᱟᱞ ᱢᱟᱲᱟᱝ ᱨᱮ, ᱵᱤᱴᱤ ᱛᱮᱦᱮᱧ ᱦᱟᱸᱜ ᱟᱹᱰᱤ ᱨᱟᱹᱥᱠᱟᱹ ᱧᱚᱜ ᱤᱧ ᱧᱮᱞᱮ ᱠᱟᱱᱟ, ᱛᱷᱤᱨ ᱛᱷᱟᱨ ᱟᱠᱟᱱᱟᱭ᱾ ᱢᱚᱴᱟᱢᱩᱴᱤ ᱵᱟᱨᱥᱤᱧ ᱯᱮ ᱢᱟᱦᱟ ᱦᱟᱸᱜ ᱮ ᱛᱟᱵᱮᱨ ᱤᱫᱤᱭᱮᱱᱟᱭ᱾ ᱟᱨ ᱡᱷᱟᱰᱟ ᱠᱟᱛᱷᱟ ᱛᱤᱥ ᱠᱞᱤᱭᱟᱨᱚᱜ ᱠᱟᱱ ᱛᱟᱭᱟ, ᱛᱤᱥ ᱟᱨᱦᱚᱸ ᱡᱷᱟᱰᱟ ᱧᱟᱢᱮ ᱠᱟᱱᱟ, ᱛᱟᱵᱮᱨᱚᱜ ᱠᱟᱱ ᱠᱷᱟᱱ ᱚᱱᱟ ᱠᱷᱟᱫᱽᱭᱚ ᱠᱚ ᱯᱟᱞᱮ ᱵᱮᱥ ᱴᱷᱤᱠ ᱵᱟᱭ ᱦᱚᱡᱚᱢᱚᱜ ᱠᱟᱱᱟ, ᱚᱱᱟ ᱠᱷᱟᱹᱛᱤᱨ ᱯᱷᱟᱥᱴ ᱡᱷᱟᱰᱟ ᱧᱟᱢ ᱠᱮᱫᱮᱭᱟ, ᱤᱱᱟᱹ ᱯᱚᱨᱮ ᱠᱞᱤᱭᱟᱨ ᱮᱱ ᱛᱟᱭᱟ᱾ ᱟᱨᱦᱚᱸ ᱵᱟᱨᱥᱤᱧ ᱯᱮ ᱢᱟᱦᱟ ᱯᱚᱨᱮ ᱟᱨᱦᱚᱸ ᱢᱤᱫ ᱫᱷᱟᱣ ᱡᱷᱟᱰᱟ ᱧᱟᱢ ᱠᱮᱫᱮᱭᱟ, ᱟᱨᱦᱚᱸ ᱨᱟᱱᱮ ᱡᱚᱢᱮᱜᱼᱟᱭ᱾ ᱱᱚᱜᱼᱚᱭ ᱱᱚᱝᱠᱟ ᱪᱟᱹᱞᱩ ᱟᱠᱟᱱ ᱛᱟᱭᱟ ᱵᱤᱴᱤᱭᱟᱜ ᱥᱤᱥᱴᱮᱢ ᱦᱚᱸ᱾ ᱢᱟ ᱮᱱᱠᱷᱟᱱ ᱢᱩᱪᱟᱹᱫ ᱨᱮ ᱟᱹᱞᱤᱧ ᱵᱟᱨ ᱦᱚᱲ ᱯᱟᱥᱴᱟ ᱠᱷᱚᱡ ᱢᱩᱪᱟᱹᱫ ᱨᱮ ᱜᱚᱰ ᱡᱚᱦᱟᱨ᱾ ᱵᱤᱴᱤ, ᱜᱚᱰ ᱡᱚᱦᱟᱨ ᱜᱚᱫ ᱠᱟᱜ ᱢᱮᱥᱮ᱾ ᱜᱚᱰ ᱡᱚᱦᱟᱨ᱾ ᱜᱚᱰ ᱡᱚᱦᱟᱨ, ᱜᱚᱰ ᱡᱚᱦᱟᱨ, ᱜᱚᱰ ᱡᱚᱦᱟᱨ᱾ ᱯᱮ ᱫᱷᱟᱣ ᱞᱤᱧ ᱡᱚᱦᱟᱨ ᱠᱮᱜᱼᱟ᱾ ᱵᱤᱴᱤ ᱯᱩᱨᱟᱹ ᱠᱮᱢᱨᱟᱭ ᱯᱷᱳᱠᱟᱥ ᱠᱟᱜᱼᱟ᱾ ᱵᱤᱴᱤ, ᱡᱚᱦᱟᱨ ᱦᱩᱭ ᱠᱮᱜᱼᱟ ᱥᱮ? ᱵᱤᱴᱤ, ᱢᱟᱥᱮ ᱱᱚᱛᱮ, ᱱᱚᱛᱮ ᱠᱚᱭᱚᱜ ᱛᱟᱞᱟᱝ ᱢᱮ᱾ ᱵᱤᱴᱤ, ᱱᱚᱛᱮ ᱠᱚᱭᱚᱜ ᱢᱮ, ᱱᱚᱛᱮ, ᱱᱚᱛᱮ᱾ ᱚᱱᱟ ᱫᱚ ᱵᱷᱤᱰᱤᱭᱳ ᱠᱟᱱᱟ, ᱱᱚᱛᱮ ᱤᱧ ᱥᱮᱫ ᱠᱚᱭᱚᱜ ᱢᱮ᱾ ᱤᱧ ᱥᱮᱫ ᱠᱚᱭᱚᱜ ᱢᱮ᱾ ᱵᱟᱭ ᱠᱚᱭᱚᱜ, ᱪᱮᱫ ᱠᱚᱛᱮ ᱨᱮ ᱠᱚᱭᱚᱜ ᱵᱟᱲᱟᱭᱮᱫᱼᱟᱭ ᱱᱩᱭ᱾ ᱢᱟᱥᱮ, ᱡᱳᱨ ᱠᱷᱚᱡ᱾ ᱦᱮᱸ, ᱪᱮᱫ? ᱦᱮᱸ, ᱢᱟᱥᱮ, ᱨᱚᱲ ᱟᱠᱚ ᱢᱮ᱾ ᱦᱮᱸ, ᱪᱮᱫ ᱠᱚᱛᱮ ᱨᱮ ᱨᱚᱲᱮᱫᱼᱟᱭ? ᱢᱟᱥᱮ, ᱨᱚᱲ ᱢᱮ᱾ ᱟᱨ ᱢᱤᱫ ᱫᱷᱟᱣ᱾ ᱴᱟᱴᱠᱟ ᱜᱮ ᱢᱚᱱᱮᱭᱟᱭ ᱡᱩᱫᱤ ᱞᱟᱸᱫᱟᱭᱟᱭ ᱟᱨᱦᱚᱸᱭ ᱨᱚᱲᱟ᱾ ᱢᱟᱥᱮ, ᱪᱮᱫ ᱠᱚ ᱢᱟᱥᱮ ᱞᱟᱸᱫᱟ ᱞᱟᱹᱭᱟ ᱠᱚ᱾ ᱢᱟ, ᱢᱟ, ᱢᱟᱥᱮ᱾ ᱴᱷᱤᱠᱟᱹ ᱫᱚᱭ ᱴᱷᱤᱠᱟᱹᱭᱮᱫᱼᱟᱭ, ᱚᱸᱰᱮ ᱠᱚᱭᱚᱜᱮᱜᱼᱟᱭ᱾ ᱚᱸᱰᱮ ᱤᱧ ᱞᱮᱠᱟᱱᱤᱡ ᱚᱠᱚᱭ ᱢᱮᱱᱟᱭᱟ? ᱢᱟ, ᱪᱮᱫ ᱮᱢ ᱨᱚᱲ ᱟᱠᱚᱣᱟ ᱥᱮ ᱵᱷᱤᱰᱤᱭᱳᱧ ᱵᱚᱱᱫᱟ? ᱨᱚᱲ ᱟᱠᱚ ᱠᱷᱟᱱ ᱫᱚ ᱞᱚᱜᱚᱱ ᱧᱚᱜ ᱨᱚᱲ ᱟᱠᱚ ᱢᱮ, ᱟᱸᱡᱚᱢ ᱛᱟᱢ ᱞᱟᱹᱜᱤᱫ ᱟᱠᱚ᱾ ᱢᱟ, ᱱᱚᱰᱮ ᱨᱚᱲ ᱜᱚᱫ ᱠᱟᱜ ᱢᱮ, ᱟᱫᱚ ᱞᱟᱝ ᱵᱚᱱᱫᱟ ᱵᱷᱤᱰᱤᱭᱳ᱾ ᱢᱟ᱾ ᱢᱟ, ᱱᱚᱰᱮ ᱨᱚᱲ ᱜᱚᱫ ᱠᱟᱜ ᱢᱮ᱾ ᱦᱮᱸ᱾ ᱵᱚᱠᱟ ᱜᱤᱫᱽᱨᱟᱹ ᱫᱚ ᱵᱟᱭ ᱴᱷᱤᱠᱟᱹ ᱡᱚᱝᱟᱜ ᱠᱟᱱᱟ, ᱵᱚᱠᱟ ᱜᱤᱫᱽᱨᱟᱹ ᱫᱚ ᱪᱮᱫ ᱦᱚᱸ᱾ ᱴᱷᱤᱠ ᱜᱮᱭᱟ ᱛᱚᱵᱮ, ᱵᱷᱤᱰᱤᱭᱳ ᱞᱤᱧ ᱵᱚᱱᱫᱮᱜᱼᱟ᱾ ᱱᱩᱭ ᱵᱚᱠᱟ ᱜᱤᱫᱽᱨᱟᱹ ᱫᱚ ᱪᱮᱫ ᱦᱚᱸ ᱵᱟᱭ ᱨᱚᱲᱟ᱾ ᱦᱮᱸ, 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 ᱦᱮᱸ᱾ ᱤᱥ, ᱤᱥ, ᱦᱩᱞᱩᱠ ᱦᱚᱪᱚᱭᱮᱱᱟ᱾ ᱢᱟ, ᱢᱟ, ᱟᱢᱟᱜ ᱛᱤ ᱛᱮᱜᱮ ᱵᱚᱱᱫ ᱜᱚᱫ ᱠᱟᱜ ᱢᱮ᱾ ᱦᱟᱯᱮ ᱞᱟᱝ ᱵᱚᱱᱫᱟ᱾ ᱵᱮᱥ ᱴᱷᱤᱠ ᱥᱟᱵ ᱢᱮ᱾ ᱚᱱᱟ ᱛᱤ ᱟᱹᱜᱩᱭ ᱱᱚᱛᱮ᱾ ᱡᱚᱡᱚᱢ ᱛᱤ᱾ ᱱᱚᱣᱟ, ᱱᱚᱛᱮ ᱠᱟᱹᱴᱩᱵ ᱛᱮ, ᱱᱚᱣᱟ, ᱱᱚᱰᱮ ᱵᱚᱱᱫ ᱜᱚᱫ ᱠᱟᱜ ᱢᱮ᱾